ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱮᱛᱚᱦᱚᱵ ᱨᱮᱯᱮ ᱥᱮᱨᱮᱧ ᱟᱸᱡᱚᱢᱟᱯᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱩᱦᱩᱨᱤ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱛᱟᱨᱤ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱩᱦᱩᱨᱤ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱥᱟᱣᱩᱛᱷ ᱠᱟᱞᱠᱟᱴᱟ ᱞᱚ ᱠᱚᱞᱮᱡᱽ ᱠᱮᱢᱯᱟᱥ ᱵᱷᱤᱛᱨᱤ ᱨᱮ ᱢᱤᱫᱴᱮᱱ ᱯᱟᱹᱴᱷᱩᱣᱟᱹ ᱫᱤᱥᱩᱣᱟᱹ ᱦᱚᱛᱮᱛᱮ ᱫᱷᱚᱨᱥᱚᱱ ᱜᱷᱚᱴᱚᱱᱟ ᱨᱮ ᱯᱚᱱᱚᱛ ᱨᱟᱡᱽᱱᱤᱛᱤ ᱜᱷᱮᱢᱟ ᱜᱷᱮᱢᱤ ᱟᱠᱟᱱᱟ᱾ ᱱᱚᱣᱟ ᱜᱷᱚᱴᱚᱱᱟ ᱨᱮ ᱥᱟᱥᱚᱱᱤᱭᱟᱹ ᱫᱚᱞᱟᱜ ᱠᱟᱹᱢᱤ ᱦᱚᱨᱟ ᱵᱟᱵᱚᱛ ᱨᱮ ᱵᱤᱡᱮᱯᱤ ᱥᱟᱶᱛᱮ ᱮᱴᱟᱜ ᱵᱤᱨᱳᱫᱷᱤ ᱫᱚᱞ ᱠᱚᱦᱚᱸ ᱠᱩᱠᱞᱤ ᱠᱚ ᱨᱟᱠᱟᱵ ᱟᱠᱟᱫᱟ᱾ ᱱᱮ ᱢᱩᱫᱽ ᱨᱮᱜᱮ ᱫᱤᱥᱩᱣᱟᱹ ᱫᱷᱚᱨᱥᱚᱱ ᱨᱮᱭᱟᱜ ᱜᱷᱚᱴᱚᱱᱟ ᱨᱮ ᱡᱟᱹᱛᱤᱭᱟᱹ ᱢᱚᱦᱤᱞᱟ ᱠᱚᱢᱤᱥᱚᱱ ᱫᱚ ᱨᱤᱯᱳᱨᱴ ᱠᱚ ᱛᱚᱞᱚᱵ ᱟᱠᱟᱫᱟ᱾ ᱱᱚᱣᱟ ᱵᱟᱵᱚᱛ ᱨᱮ ᱪᱮᱫ ᱠᱚ ᱵᱮᱵᱚᱥᱛᱟ ᱟᱛᱟᱝ ᱟᱠᱟᱱᱟ, ᱚᱱᱟ ᱨᱮᱭᱟᱜ ᱚᱲᱮ ᱚᱲᱯᱟᱛ ᱨᱤᱯᱳᱨᱴ 3 ᱢᱟᱦᱟ ᱵᱷᱤᱛᱨᱤ ᱛᱮ ᱫᱟᱹᱠᱷᱤᱞ ᱨᱮᱭᱟᱜ ᱠᱚ ᱵᱟᱵ ᱟᱠᱟᱫᱟ᱾ ᱠᱚᱢᱤᱥᱚᱱ ᱨᱮᱱ ᱪᱮᱭᱟᱨᱯᱟᱨᱥᱚᱱ ᱵᱤᱡᱚᱭᱟ ᱨᱟᱦᱟᱛᱠᱟᱨ ᱱᱚᱣᱟ ᱵᱟᱵᱚᱛ ᱨᱮ ᱠᱳᱞᱠᱟᱛᱟ ᱯᱩᱞᱤᱥ ᱠᱚᱢᱤᱥᱚᱱᱟᱨ ᱢᱚᱱᱳᱡᱽ ᱵᱷᱟᱨᱢᱟ ᱴᱷᱮᱱ ᱪᱤᱴᱷᱤ ᱚᱞ ᱠᱟᱛᱮ ᱪᱤᱱᱛᱟᱹᱭ ᱥᱚᱫᱚᱨ ᱟᱠᱟᱫᱟ᱾ ᱢᱟᱲᱟᱝ ᱨᱮᱜᱮ ᱞᱟᱹᱭ ᱟᱠᱟᱱᱟ, ᱪᱟᱞᱟᱣᱮᱱ ᱵᱩᱫᱷᱵᱟᱨ ᱠᱚᱞᱮᱡᱽ ᱨᱮᱭᱟᱜ ᱠᱮᱢᱯᱟᱥ ᱵᱷᱤᱛᱨᱤ ᱨᱮ ᱱᱚᱣᱟ ᱜᱷᱚᱴᱚᱱᱟ ᱫᱚ ᱦᱩᱭ ᱟᱠᱟᱱᱟ᱾ ᱮᱱ ᱦᱤᱞᱳᱜ ᱜᱮ ᱥᱟᱱᱛᱷᱟᱣ ᱚᱪᱚ ᱟᱠᱟᱱᱮ ᱠᱩᱲᱤ ᱦᱚᱯᱚᱱ ᱫᱚ ᱠᱚᱥᱵᱟ ᱛᱷᱟᱱᱟ ᱨᱮ ᱯᱮ ᱦᱚᱲ ᱵᱤᱨᱩᱫᱷ ᱛᱮ ᱚᱞ ᱠᱟᱛᱮ ᱮ ᱞᱟᱹᱞᱤᱥ ᱟᱠᱟᱫᱟ᱾ ᱱᱩᱠᱩ ᱢᱩᱫᱽ ᱨᱮᱱ ᱟᱥᱚᱞ ᱯᱟᱱᱰᱟ ᱫᱚ ᱚᱱᱟ ᱠᱚᱞᱮᱡᱽ ᱨᱮᱱ ᱜᱮ ᱢᱟᱨᱮᱱ ᱯᱟᱹᱴᱷᱩᱣᱟᱹ ᱢᱚᱱᱳᱡᱤᱛ ᱢᱤᱥᱨᱚ ᱫᱚ ᱥᱟᱥᱚᱱᱤᱭᱟᱹ ᱫᱚᱞ ᱨᱮᱱ ᱥᱩᱨ ᱥᱩᱯᱩᱨ ᱩᱛᱟᱹᱨᱤᱡ ᱠᱟᱱᱟᱭ᱾ ᱯᱟᱹᱴᱷᱩᱣᱟᱹ ᱫᱷᱚᱨᱥᱚᱱ ᱠᱟᱱᱰ ᱨᱮ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱢᱩᱠᱷᱤᱭᱟᱹ ᱢᱚᱱᱛᱨᱤᱭᱟᱜ ᱯᱚᱫᱚᱛᱛᱮᱜᱽ ᱮ ᱫᱟᱹᱵᱤ ᱟᱠᱟᱫᱟ᱾ ᱠᱚᱝᱜᱨᱮᱥ ᱫᱚ ᱛᱮᱦᱮᱧ ᱱᱚᱣᱟ ᱜᱷᱚᱴᱱᱟ ᱵᱤᱨᱩᱫᱷ ᱨᱮ ᱠᱚᱥᱵᱟ ᱛᱷᱟᱱᱟ ᱥᱟᱢᱟᱝ ᱨᱮ ᱵᱤᱨᱟᱹᱡᱽ ᱠᱚ ᱥᱚᱫᱚᱨ ᱟᱠᱟᱫᱟ᱾ ᱜᱟᱯᱟ ᱫᱚ ᱜᱚᱴᱟ ᱯᱚᱱᱚᱛ ᱨᱮᱜᱮ ᱵᱤᱨᱟᱹᱡᱽ ᱞᱟᱲᱟᱣᱱᱟ ᱨᱮᱠᱚ ᱥᱟᱹᱢᱤᱞᱚᱜᱼᱟ᱾ ᱥᱚᱱᱚᱛ ᱨᱚᱛᱷᱚᱡᱟᱛᱨᱟ ᱞᱟᱥᱟᱲᱦᱮᱫ ᱛᱮ ᱩᱲᱤᱥᱥᱟ ᱨᱮᱭᱟᱜ ᱯᱩᱨᱤ ᱱᱤᱛᱚᱜ ᱫᱚ ᱫᱤᱥᱩᱣᱟᱹ ᱠᱚ ᱯᱮᱨᱮᱡ ᱪᱟᱵᱟᱣ ᱟᱠᱟᱫᱟ᱾ ᱱᱮᱣᱟᱪᱟᱨ ᱛᱟᱞᱟᱛᱮ ᱛᱮᱦᱮᱧ ᱧᱩᱢᱟᱱᱟᱜ ᱨᱚᱛᱷᱚᱡᱟᱛᱨᱟ ᱮᱦᱚᱵ ᱟᱠᱟᱱᱟ᱾ ᱫᱤᱥᱚᱢ ᱨᱮᱭᱟᱜ ᱡᱩᱫᱟᱹ ᱡᱩᱫᱟᱹ ᱴᱷᱟᱹᱭ ᱠᱚ ᱪᱷᱟᱰᱟ ᱠᱟᱛᱮ ᱦᱚᱸ ᱮᱴᱟᱜ ᱮᱴᱟᱜ ᱫᱤᱥᱚᱢ ᱠᱚ ᱠᱷᱚᱱ ᱯᱩᱱᱟᱹᱦᱤ ᱠᱚ ᱩᱲᱤᱥᱥᱟ ᱵᱷᱤᱲ ᱠᱚ ᱡᱚᱢᱟᱣ ᱟᱠᱟᱫᱟ᱾ ᱱᱚᱛᱮ ᱦᱩᱜᱽᱞᱤ ᱨᱮᱭᱟᱜ ᱢᱟᱦᱮᱥ ᱜᱩᱯᱛᱤᱯᱟᱲᱟ, ᱯᱩᱨᱩᱵ ᱢᱮᱫᱽᱱᱤᱯᱩᱨ ᱨᱮᱭᱟᱜ ᱢᱚᱦᱤᱥᱟᱫᱚᱞ ᱥᱟᱶᱛᱮ ᱮᱴᱟᱜ ᱮᱴᱟᱜ ᱡᱟᱭᱜᱟ ᱠᱚᱨᱮ ᱦᱚᱸ ᱨᱚᱛᱷᱚᱡᱟᱛᱨᱟ ᱪᱟᱞᱟᱜ ᱠᱟᱱᱟ᱾ ᱫᱤᱜᱷᱟ ᱨᱮᱦᱚᱸ ᱯᱚᱱᱚᱛ ᱥᱚᱨᱠᱟᱨ ᱦᱚᱛᱮᱛᱮ ᱨᱚᱛᱷᱚᱡᱟᱛᱨᱟ ᱨᱮᱭᱟᱜ ᱥᱟᱵ ᱥᱟᱯᱲᱟᱣ ᱟᱠᱷᱲᱟ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱮᱴᱮᱨ ᱟᱠᱟᱱᱟ᱾ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱡᱮᱱᱮᱛᱤᱭᱟᱹᱨᱤ MSME ᱢᱟᱦᱟ ᱢᱟᱱᱟᱣᱚᱜ ᱠᱟᱱᱟ᱾ ᱟᱹᱰᱤ ᱜᱮ ᱦᱩᱰᱤᱧ ᱦᱩᱰᱤᱧ ᱟᱨ ᱢᱟᱹᱡᱷᱟᱹᱨᱤ ᱵᱤᱨᱤᱫ ᱩᱫᱽᱫᱳᱜᱽ ᱢᱮᱱᱮᱛ MSME ᱯᱟᱱᱛᱷᱟ ᱛᱟᱞᱟᱛᱮ 75 ᱥᱟᱭ ᱦᱤᱸᱥ ᱠᱷᱚᱱ 80 ᱥᱟᱭ ᱦᱤᱸᱥ ᱦᱟᱹᱵᱤᱡ ᱠᱟᱹᱣᱰᱤ ᱜᱚᱲᱚ ᱠᱚ ᱧᱟᱢ ᱫᱟᱲᱮᱭᱟᱜᱼᱟ᱾ ᱫᱤᱥᱚᱢ ᱨᱮᱭᱟᱜ ᱟᱛᱳ ᱠᱚᱢ ᱩᱛᱱᱟᱹᱣ ᱮᱞᱟᱠᱟ ᱨᱮ ᱟᱹᱰᱤ ᱥᱚᱦᱚᱡ ᱥᱚᱨᱛᱚ ᱨᱮ ᱵᱮᱝᱠ ᱠᱷᱚᱱ ᱨᱤᱱ ᱨᱮᱭᱟᱜ ᱯᱚᱨᱤᱢᱟᱱ ᱵᱟᱹᱲᱛᱤ ᱟᱠᱟᱫ ᱨᱮ MSME unit ᱨᱮᱭᱟᱜ ᱞᱮᱠᱷᱟ ᱦᱚᱸ ᱢᱟᱲᱟᱝ ᱠᱷᱚᱱ ᱫᱚ ᱵᱟᱹᱲᱛᱤ ᱟᱠᱟᱱᱟ᱾ ᱡᱚᱞᱯᱟᱭᱜᱩᱲᱤ ᱡᱮᱞᱟ ᱨᱮᱭᱟᱜ ᱟᱢᱵᱟᱲᱤ ᱯᱷᱟᱞᱟᱠᱟᱴᱟ ᱨᱮᱭᱟᱜ ᱵᱤᱨᱤᱫ ᱛᱟᱹᱞᱩᱠ ᱨᱮ ᱤᱨᱟᱹᱞ ᱜᱚᱴᱮᱱ MSME unit ᱪᱟᱞᱟᱜ ᱠᱟᱱᱟ᱾ ᱱᱚᱨᱛᱷ ᱵᱮᱝᱜᱚᱞ ᱤᱱᱰᱟᱥᱴᱨᱤᱡ ᱮᱥᱳᱥᱤᱭᱮᱥᱚᱱ ᱨᱮᱱ ᱥᱟᱡᱷᱟ ᱥᱚᱪᱤᱵᱽ ᱢᱟᱱᱚᱛᱟᱱ ᱥᱩᱨᱚᱡᱤᱛ ᱯᱟᱞ ᱮ ᱢᱮᱱ ᱟᱠᱟᱫᱟ, ᱱᱚᱣᱟ ᱵᱤᱨᱤᱫ ᱛᱟᱹᱞᱩᱠ ᱨᱮ 110 ᱮᱠᱚᱨ ᱡᱩᱢᱤ ᱢᱮᱱᱟᱜᱼᱟ᱾ ᱫᱟᱨᱟᱭ ᱠᱟᱱ ᱫᱤᱱ ᱨᱮ MSME ᱵᱤᱨᱤᱫ ᱡᱮᱢᱚᱱ ᱵᱟᱹᱲᱛᱤ ᱦᱮᱡ ᱫᱟᱲᱮᱭᱟᱜ, ᱚᱱᱟ ᱞᱟᱹᱜᱤᱫ ᱛᱮ ᱡᱚᱛᱷᱟᱛ ᱯᱚᱨᱤᱠᱟᱴᱷᱟᱢ ᱟᱨᱦᱚᱸ ᱩᱛᱱᱟᱹᱣᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱮᱭᱟᱝ 29 ᱛᱟᱹᱨᱤᱠᱷ ᱟᱠᱟᱥᱵᱟᱱᱤ ᱨᱮᱭᱟᱜ ᱢᱟᱱ ᱠᱤ ᱵᱟᱛ ᱥᱟᱯᱲᱟᱣ ᱟᱠᱷᱲᱟ ᱨᱮ ᱟᱡᱟᱜ ᱫᱤᱥ ᱦᱩᱫᱤᱥ ᱜᱟᱱᱰᱚᱱ ᱨᱮᱭᱟᱜ ᱠᱟᱛᱷᱟ ᱠᱚ ᱫᱮᱥ ᱵᱤᱫᱮᱥ ᱨᱮᱱ ᱦᱚᱲ ᱠᱚ ᱥᱟᱶ ᱮ ᱦᱟᱯᱟᱴᱤᱧ ᱡᱚᱝᱟ᱾ ᱱᱚᱣᱟ ᱫᱚ ᱢᱟᱱ ᱠᱤ ᱵᱟᱛ ᱨᱮᱭᱟᱜ 123 ᱟᱱᱟᱜ ᱯᱚᱨᱵᱚ ᱠᱟᱱᱟ᱾ ᱵᱮᱨ 11 ᱵᱟᱡᱮ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱥᱟᱱᱟᱢ ᱪᱮᱱᱮᱞ ᱟᱨ ᱟᱠᱟᱥᱵᱟᱱᱤ ᱨᱮᱭᱟᱜ News on AIR website, mobile app, ᱢᱟᱨᱟᱝ ᱢᱚᱱᱛᱨᱤᱭᱟᱜ ᱫᱚᱯᱛᱚᱨ ᱟᱨ ᱛᱚᱛᱛᱷᱚ ᱟᱨ ᱩᱪᱷᱟᱹᱱ ᱫᱚᱯᱛᱚᱨ ᱨᱮᱭᱟᱜ ᱣᱮᱵᱥᱟᱭᱤᱴ ᱥᱟᱶᱛᱮ ᱤᱭᱩᱴᱤᱭᱩᱵ ᱪᱮᱱᱮᱞ ᱨᱮᱦᱚᱸ ᱢᱟᱱ ᱠᱤ ᱵᱟᱛ ᱫᱚ ᱟᱸᱡᱚᱢ ᱧᱟᱢᱚᱜᱼᱟ᱾ ᱫᱤᱥᱚᱢ ᱨᱮ ᱪᱤᱱᱤ ᱟᱨᱡᱚᱱ 2026 ᱥᱟᱞ ᱢᱩᱫᱽᱨᱮ 15 ᱥᱟᱭ ᱦᱤᱸᱥ ᱵᱟᱲᱦᱟᱜᱼᱟ ᱢᱮᱱᱛᱮ ᱟᱥᱚᱜ ᱠᱟᱱᱟ᱾ ᱚᱱᱟ ᱥᱮᱨᱢᱟ ᱨᱮ ᱪᱤᱱᱤ ᱨᱮᱭᱟᱜ ᱢᱚᱨᱥᱩᱢ ᱨᱮ ᱵᱷᱟᱨᱚᱛ ᱨᱮ ᱪᱤᱱᱤ ᱨᱮᱭᱟᱜ ᱟᱨᱡᱚᱱ 3 ᱠᱟᱨᱳᱲ ᱴᱚᱱ ᱥᱮᱴᱮᱨ ᱫᱟᱲᱮᱭᱟᱜᱼᱟ ᱢᱮᱱᱛᱮ ᱢᱤᱫᱴᱮᱱ ᱠᱨᱮᱰᱤᱴ ᱨᱮᱴᱤᱝ ᱜᱟᱶᱛᱟ ᱨᱮᱭᱟᱜ ᱨᱤᱯᱳᱨᱴ ᱨᱮ ᱵᱟᱰᱟᱭ ᱧᱟᱢ ᱟᱠᱟᱱᱟ᱾ ᱢᱳᱣᱥᱩᱢᱤ ᱦᱚᱭ ᱦᱤᱸᱥᱤᱫ ᱨᱮᱭᱟᱜ ᱚᱨᱥᱚᱝ ᱨᱮ ᱥᱟᱵᱮᱠ ᱠᱷᱚᱱ ᱵᱟᱹᱲᱛᱤ ᱡᱟᱹᱲᱤ ᱟᱠᱟᱫ ᱠᱷᱟᱹᱛᱤᱨ ᱟᱹᱠ ᱨᱮᱭᱟᱜ ᱪᱟᱥ ᱫᱚ ᱵᱟᱲᱦᱟᱜᱼᱟ᱾ ᱢᱟᱞᱫᱟ ᱨᱮᱭᱟᱜ ᱥᱤᱨᱯᱩᱨ ᱟᱛᱳ ᱯᱚᱧᱪᱟᱭᱮᱛ ᱨᱮ ᱫᱩᱨᱱᱤᱛᱤ ᱠᱟᱠᱷᱟᱱᱟᱜ ᱛᱮ ᱵᱮᱦᱟᱛ ᱟᱠᱟᱱ 100 ᱢᱟᱦᱟ ᱨᱮᱭᱟᱜ ᱠᱟᱹᱢᱤ ᱴᱟᱠᱟ ᱩᱥᱟᱹᱨᱟ ᱥᱟᱶᱦᱟᱭ ᱞᱟᱹᱜᱤᱫ ᱛᱮ ᱠᱳᱞᱠᱟᱛᱟ ᱦᱟᱭ ᱠᱳᱨᱴ ᱫᱚ ᱡᱤᱞᱟ ᱯᱩᱞᱤᱥ ᱥᱩᱯᱟᱨ ᱮ ᱦᱩᱠᱩᱢ ᱟᱠᱟᱣᱟᱫᱮᱭᱟ᱾ ᱵᱟᱰᱟᱭ ᱟᱠᱟᱱᱟ, ᱚᱱᱟ ᱟᱛᱳ ᱯᱚᱧᱪᱟᱭᱮᱛ ᱨᱮᱱ ᱯᱨᱚᱫᱷᱟᱱᱮ ᱟᱸᱜᱚᱪ ᱟᱠᱟᱫᱟ ᱡᱮ ᱱᱚᱣᱟ ᱯᱚᱱᱛᱷᱟ ᱨᱮᱭᱟᱜ ᱴᱟᱠᱟ ᱫᱚ ᱵᱷᱩᱣᱟᱹ ᱮᱠᱟᱣᱩᱱᱴ ᱨᱮ ᱵᱚᱞᱚ ᱟᱠᱟᱱᱟ᱾ ᱯᱚᱨᱤᱠᱚᱞᱯᱚᱱᱟ ᱠᱟᱛᱮ ᱜᱮ ᱠᱟᱹᱣᱰᱤ ᱨᱮᱭᱟᱜ ᱵᱟᱹᱲᱤᱡ ᱵᱮᱣᱦᱟᱨ ᱦᱩᱭᱩᱜ ᱠᱟᱱᱟ ᱢᱮᱱᱛᱮ ᱩᱱᱤ ᱫᱚᱭ ᱞᱟᱹᱞᱤᱥ ᱟᱠᱟᱫᱟ᱾ ᱞᱟᱛᱟᱨ ᱫᱟᱵᱟᱣ ᱠᱟᱨᱚᱱᱟᱜ ᱛᱮ ᱪᱟᱞᱟᱣᱮᱱ ᱢᱤᱫ ᱦᱟᱯᱛᱟ ᱠᱷᱚᱱ ᱫᱟᱹᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱡᱟᱭᱜᱟ ᱨᱮ ᱫᱟᱜ ᱡᱟᱹᱲᱤᱭᱮᱫ ᱠᱟᱱᱟᱭ᱾ ᱚᱱᱟ ᱥᱚᱸᱜᱮ ᱥᱟᱶᱛᱮ ᱵᱟᱸᱫᱷ ᱠᱚ ᱠᱷᱚᱱ ᱫᱟᱜ ᱟᱲᱟᱜ ᱟᱠᱟᱫ ᱨᱮ ᱫᱟᱢᱳᱫᱚᱨ ᱟᱨ ᱚᱡᱚᱭ ᱜᱟᱰᱟ ᱨᱮᱭᱟᱜ ᱫᱟᱜ ᱥᱤᱢᱟᱹ ᱠᱷᱚᱱ ᱵᱟᱹᱲᱛᱤ ᱟᱠᱟᱱᱟ᱾ ᱚᱡᱚᱭ ᱜᱟᱰᱟ ᱨᱮᱭᱟᱜ ᱫᱟᱜ ᱵᱟᱹᱲᱛᱤ ᱟᱠᱟᱱ ᱨᱮ ᱯᱚᱪᱷᱤᱢ ᱵᱚᱨᱫᱷᱚᱢᱟᱱ ᱨᱮ ᱢᱮᱱᱟᱜ ᱠᱟᱠᱥᱟ ᱨᱮᱭᱟᱜ ᱥᱤᱵᱯᱩᱨ ᱠᱷᱚᱱ ᱡᱚᱭᱫᱮᱵ ᱥᱮᱱᱚᱜ ᱯᱚᱦᱚᱞ ᱠᱚ ᱵᱚᱱᱫᱚ ᱟᱠᱟᱫᱟ᱾ ᱱᱚᱣᱟ ᱠᱟᱠᱷᱟᱱᱟᱜ ᱛᱮ ᱵᱟᱱᱟᱨ ᱡᱤᱞᱟᱹ ᱨᱮᱱ ᱡᱟᱹᱛᱨᱤ ᱠᱚ ᱟᱹᱰᱤ ᱢᱩᱦᱤᱢ ᱨᱮᱠᱚ ᱯᱟᱲᱟᱣ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱚᱝ ᱥᱮᱨᱮᱧ᱾ ᱥᱮᱨᱮᱧ ᱮᱫᱟᱭ ᱠᱮᱥᱚᱵ ᱪᱚᱱᱫᱨᱚ ᱥᱚᱨᱮᱱ᱾ ᱡᱷᱤᱯᱤᱨ ᱫᱟᱜ ᱨᱮ ᱱᱤᱪᱟᱹ ᱦᱟᱹᱠᱩ ᱠᱤᱱ ᱵᱟᱞᱟᱭᱟ ᱠᱟᱱᱟ ᱜᱚ, ᱱᱤᱪᱟᱹ ᱦᱟᱹᱠᱩ ᱠᱤᱱ ᱵᱟᱞᱟᱭᱟ ᱠᱟᱱ᱾ ᱡᱷᱤᱯᱤᱨ ᱡᱷᱤᱯᱤᱨ ᱫᱟᱜ ᱨᱮ ᱱᱤᱪᱟᱹ ᱦᱟᱹᱠᱩ ᱠᱤᱱ ᱵᱟᱞᱟᱭᱟ ᱠᱟᱱᱟ ᱜᱚ, ᱱᱤᱪᱟᱹ ᱦᱟᱹᱠᱩ ᱠᱤᱱ ᱵᱟᱞᱟᱭᱟ ᱠᱟᱱ᱾ ᱯᱩᱴᱷᱤ ᱦᱟᱹᱠᱩ ᱱᱟᱪᱟᱱᱤ, ᱜᱟᱹᱲᱟᱹᱭ ᱦᱟᱹᱠᱩ ᱱᱟᱴᱣᱟ᱾ ᱯᱩᱴᱷᱤ ᱦᱟᱹᱠᱩ ᱱᱟᱪᱟᱱᱤ, ᱜᱟᱹᱲᱟᱹᱭ ᱦᱟᱹᱠᱩ ᱱᱟᱴᱣᱟ᱾ ᱨᱮᱴᱚ ᱪᱤᱢᱟᱹ ᱪᱟᱴᱮ ᱰᱷᱟᱠᱮ ᱨᱩᱨᱩ᱾ ᱨᱮᱴᱚ ᱪᱤᱢᱟᱹ ᱪᱟᱴᱮ ᱰᱷᱟᱠᱮ ᱨᱩᱨᱩ᱾ ᱯᱩᱴᱷᱤ ᱦᱟᱹᱠᱩ ᱱᱟᱪᱟᱱᱤ, ᱜᱟᱹᱲᱟᱹᱭ ᱦᱟᱹᱠᱩ ᱱᱟᱴᱣᱟ, ᱜᱟᱹᱲᱟᱹᱭ ᱦᱟᱹᱠᱩ ᱱᱟᱴᱣᱟ᱾ ᱨᱮᱴᱚ ᱪᱤᱢᱟᱹ ᱪᱟᱴᱮ ᱰᱷᱟᱠᱮ ᱨᱩᱨᱩ᱾ ᱨᱮᱴᱚ ᱪᱤᱢᱟᱹ ᱪᱟᱴᱮ ᱰᱷᱟᱠᱮ ᱨᱩᱨᱩ᱾ ᱡᱷᱤᱯᱤᱨ ᱡᱷᱤᱯᱤᱨ ᱫᱟᱜ ᱨᱮ ᱱᱤᱪᱟᱹ ᱦᱟᱹᱠᱩ ᱠᱤᱱ ᱵᱟᱞᱟᱭᱟ ᱠᱟᱱᱟ ᱜᱚ᱾ ᱱᱤᱪᱟᱹ ᱦᱟᱹᱠᱩ ᱠᱤᱱ ᱵᱟᱞᱟᱭᱟ ᱠᱟᱱ᱾ ᱡᱷᱤᱯᱤᱨ ᱡᱷᱤᱯᱤᱨ ᱫᱟᱜ ᱨᱮ ᱱᱤᱪᱟᱹ ᱦᱟᱹᱠᱩ ᱠᱤᱱ ᱵᱟᱞᱟᱭᱟ ᱠᱟᱱᱟ ᱜᱚ᱾ ᱱᱤᱪᱟᱹ ᱦᱟᱹᱠᱩ ᱠᱤᱱ ᱵᱟᱞᱟᱭᱟ ᱠᱟᱱ᱾ ᱯᱩᱴᱷᱤ ᱦᱟᱹᱠᱩ ᱱᱟᱪᱚᱱᱤ, ᱜᱟᱹᱲᱟᱹᱭᱟᱠᱚ ᱱᱟᱴᱚᱣᱟ, ᱜᱟᱹᱲᱟᱹᱭᱟᱠᱚ ᱱᱟᱴᱚᱣᱟ, ᱨᱮᱴᱚ ᱪᱤᱢᱟᱹ ᱪᱟᱴᱮ ᱰᱷᱟᱠᱮ ᱨᱩᱨᱩ, ᱨᱮᱴᱚ ᱪᱤᱢᱟᱹ ᱪᱟᱴᱮ ᱰᱷᱟᱠᱮ ᱨᱩᱨᱩ, ᱨᱮᱴᱚ ᱪᱤᱢᱟᱹ ᱪᱟᱴᱮ ᱰᱷᱟᱠᱮ ᱨᱩᱨᱩ᱾ ᱫᱚᱝ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱠᱮᱥᱚᱵ ᱪᱚᱱᱫᱨᱚ ᱥᱚᱨᱮᱱ᱾ ᱱᱤᱛᱚᱜ ᱫᱚᱯᱮ ᱟᱸᱡᱚᱢᱟ ᱥᱟᱶᱦᱮᱫ ᱟᱠᱷᱲᱟ ᱠᱤᱸᱫᱽᱨᱤ᱾ ᱠᱤᱸᱫᱽᱨᱤ ᱨᱮ ᱟᱸᱡᱚᱢᱟᱯᱮ ᱦᱩᱰᱤᱧ ᱜᱟᱭᱟᱱ ᱡᱟᱞᱟ᱾ ᱞᱟᱹᱭ ᱮᱫᱟᱭ ᱥᱳᱱᱟ ᱦᱮᱢᱵᱽᱨᱚᱢ᱾ ᱦᱚᱱ ᱟᱱ ᱠᱷᱟᱱ ᱜᱮ ᱡᱟᱞᱟ, ᱦᱚᱯᱚᱱ ᱟᱱ ᱠᱷᱟᱱ ᱜᱮ ᱡᱟᱞᱟ, ᱡᱟᱞᱟ ᱫᱚᱨᱮ ᱡᱟᱸᱜᱟ ᱞᱟᱛᱟᱨ ᱨᱮ᱾ ᱯᱟᱹᱦᱤᱞ ᱠᱷᱚᱱ ᱱᱚᱣᱟ ᱨᱚᱲ ᱟᱹᱜᱩ ᱠᱟᱛᱷᱟ ᱟᱸᱡᱚᱢ ᱟᱨ ᱵᱷᱩᱸᱡᱟᱹᱣ ᱟᱠᱟᱫ ᱦᱚᱲ ᱠᱚᱣᱟᱜ ᱞᱮᱠᱷᱟ ᱫᱚ ᱱᱤᱦᱟᱹᱛ ᱵᱟᱝ ᱠᱚᱢᱟ᱾ ᱡᱟᱣ ᱦᱚᱲ ᱠᱚ ᱞᱮᱠᱟᱜᱮ ᱯᱷᱩᱫᱚᱱ ᱟᱨ ᱱᱤᱨᱟᱞᱤ ᱦᱚᱸ ᱟᱸᱡᱚᱢ ᱟᱹᱜᱩ ᱟᱠᱟᱫᱟᱠᱤᱱ, ᱮᱴᱟᱜ ᱦᱚᱲ ᱠᱚᱣᱟᱜ ᱡᱤᱭᱚᱱ ᱨᱮ ᱧᱮᱞ ᱟᱠᱟᱫᱟᱠᱤᱱ᱾ ᱢᱮᱱᱠᱷᱟᱱ ᱪᱮᱫ ᱞᱮᱠᱟᱨᱮ ᱡᱟᱞᱟ ᱟᱯᱱᱟᱨᱟᱜ ᱜᱷᱟᱨᱚᱸᱡᱽ ᱡᱤᱭᱚᱱ ᱨᱮᱫᱚ ᱵᱟᱝᱠᱤᱱ ᱵᱩᱡᱷᱟᱹᱣ ᱟᱠᱟᱫᱟ᱾ ᱜᱷᱟᱨᱚᱸᱡᱽ ᱥᱚᱝᱥᱟᱨ ᱡᱤᱭᱚᱱ ᱨᱮ ᱴᱷᱤᱞᱤ ᱴᱷᱤᱞᱤ ᱛᱷᱟᱯᱟᱴᱷᱩᱜ ᱫᱚ ᱦᱩᱭᱩᱜ ᱜᱮᱭᱟ᱾ ᱱᱩᱠᱤᱱᱟᱜ ᱡᱤᱭᱚᱱ ᱨᱮᱦᱚᱸ ᱦᱩᱭ ᱟᱠᱟᱱᱟ᱾ ᱚᱠᱟ ᱚᱠᱛᱮ ᱫᱚ ᱨᱟᱹᱜᱤ ᱮᱫᱽᱨᱮᱛᱮ ᱱᱤᱨᱟᱞᱤᱭᱮ ᱯᱚᱠ ᱯᱚᱠᱚ ᱠᱚᱜᱼᱟ, ᱵᱟᱝ ᱮ ᱨᱚᱲ ᱞᱟᱹᱜᱤᱫᱚᱜᱼᱟ᱾ ᱢᱤᱫ ᱛᱮ ᱫᱟᱜ ᱫᱟᱠᱟ ᱦᱚᱸ ᱵᱟᱝ ᱮ ᱡᱚᱢ ᱧᱩᱭᱟ᱾ ᱡᱟᱦᱟᱱᱟᱜ ᱠᱟᱹᱢᱤ ᱠᱟᱡᱽ ᱠᱚᱨᱮ ᱢᱚᱱ ᱜᱮ ᱵᱟᱝ᱾ ᱠᱷᱟᱱ ᱚᱠᱟ ᱚᱠᱛᱮ ᱫᱚ ᱯᱷᱩᱫᱚᱱ ᱦᱚᱸ ᱨᱟᱹᱜᱤ ᱨᱚᱥ ᱢᱚᱱᱮ ᱠᱷᱟᱹᱛᱤᱨ ᱦᱤᱭᱟᱹ ᱠᱟᱞᱟᱥ ᱵᱟᱝ ᱮ ᱨᱚᱲᱟ᱾ ᱡᱟ ᱩᱰᱟᱹᱝ ᱵᱟᱝᱠᱷᱟᱱ ᱜᱮ ᱵᱟᱝ, ᱤᱱᱟᱹ ᱥᱩᱢᱩᱝ ᱜᱮ᱾ ᱚᱯᱷᱤᱥ ᱠᱷᱚᱱ ᱥᱟᱡᱮ ᱜᱮ ᱵᱤᱞᱚᱢ ᱠᱟᱛᱮᱭ ᱨᱩᱣᱟᱹᱲᱟ᱾ ᱢᱚᱱ ᱨᱮ ᱫᱤᱜᱽᱫᱷᱟᱹ, ᱯᱟᱥᱮᱡ ᱟᱨᱦᱚᱸ ᱡᱟᱦᱟᱱᱟᱜ ᱱᱤᱭᱮᱛᱮ ᱠᱟᱛᱷᱟ ᱨᱟᱯᱟᱪᱟᱜ ᱦᱩᱭᱩᱜ? ᱢᱚᱱ ᱨᱮ ᱱᱟᱣᱟ ᱱᱟᱣᱟ ᱦᱩᱫᱤᱥ ᱤᱫᱤ ᱟᱹᱜᱩᱭᱟᱭ, ᱵᱷᱟᱹᱵᱤᱛᱚᱜᱼᱟᱭ, ᱜᱩᱱᱟᱹᱱᱚᱜᱼᱟᱭ᱾ ᱟᱹᱠᱤᱱ ᱛᱮᱠᱤᱱ ᱧᱟᱯᱟᱢ ᱟᱠᱟᱱ ᱨᱮᱦᱚᱸ ᱪᱮᱫᱟᱜ ᱱᱚᱝᱠᱟ? ᱟᱹᱠᱷᱤᱨ ᱢᱚᱞᱚᱝ ᱡᱤᱭᱚᱱ ᱢᱩᱪᱟᱹᱫ ᱦᱟᱹᱵᱤᱡ ᱛᱮᱫᱚ ᱪᱮᱫ ᱦᱩᱭᱩᱜᱼᱟ? ᱜᱤᱫᱟᱹᱨ ᱯᱤᱫᱟᱹᱨ ᱪᱮᱫ ᱞᱮᱠᱟᱨᱮ ᱢᱟᱱᱩᱥ ᱢᱟᱱ ᱠᱚᱣᱟ? ᱮᱢᱟᱱ ᱟᱛᱷᱟᱱᱟᱜ ᱜᱮ ᱩᱱᱫᱚ ᱮᱥᱠᱟᱨ ᱛᱮ ᱪᱷᱤᱸᱰᱟᱹᱣ ᱨᱮᱭᱟᱜ ᱦᱩᱫᱤᱥᱟᱭ᱾ ᱮᱴᱟᱜ ᱫᱤᱱ ᱠᱚᱨᱮ ᱯᱷᱩᱫᱚᱱ ᱚᱯᱷᱤᱥ ᱠᱷᱚᱱ ᱨᱩᱣᱟᱹᱲ ᱦᱤᱡᱩᱜ ᱛᱮ ᱵᱤᱞᱚᱢᱚᱜ ᱠᱷᱟᱱ ᱜᱮ ᱱᱤᱨᱟᱹᱞᱟ ᱢᱳᱵᱟᱭᱤᱞ ᱛᱮ ᱠᱩᱞᱤᱭᱮᱭᱟᱭ, ᱚᱠᱟᱨᱮ ᱢᱮᱱᱟᱭᱟ ᱢᱮᱱᱛᱮ, ᱪᱮᱫᱟᱜ ᱵᱤᱞᱚᱢᱚᱜ ᱠᱟᱱᱟᱭ, ᱡᱟᱦᱟᱱᱟᱜ ᱩᱛᱩ ᱵᱩᱞᱩᱝ ᱥᱚᱭᱫᱟ ᱛᱚᱨᱟᱭᱮᱫᱟᱭ ᱥᱮ ᱵᱟᱝ, ᱞᱚᱜᱚᱱ ᱦᱤᱡᱩᱜ ᱢᱟᱭ, ᱫᱤᱱᱠᱟᱞ ᱵᱟᱝ ᱵᱷᱟᱜᱮᱭᱟ᱾ ᱚᱲᱟᱜ ᱟᱹᱣᱨᱤ ᱨᱩᱣᱟᱹᱲ ᱦᱮᱡ ᱦᱟᱹᱵᱤᱡ ᱢᱚᱱᱮ ᱫᱚ ᱪᱮᱫ ᱵᱚᱛᱚᱨ ᱛᱮᱪᱚᱝ ᱰᱷᱟᱭ ᱰᱷᱟᱭ ᱮᱢᱟᱱ ᱡᱩᱨᱤᱯᱟᱹᱨᱤ ᱜᱟᱞᱢᱟᱨᱟᱣ ᱦᱩᱭᱩᱜᱼᱟ᱾ ᱟᱨ ᱵᱟᱝ ᱨᱮᱦᱚᱸ ᱛᱤᱠᱤᱱ ᱯᱟᱨᱚᱢᱮᱱ ᱥᱮ ᱯᱷᱳᱱ ᱛᱮ ᱛᱚᱞᱟᱥᱚᱜ ᱟᱹᱠᱤᱱ᱾ ᱪᱮᱞᱮ ᱵᱟᱹᱥᱭᱟᱹᱢ ᱡᱚᱢ ᱠᱮᱫᱟᱢ ᱥᱮ ᱵᱟᱝ? ᱚᱠᱛᱚ ᱨᱮ ᱡᱚᱢ ᱢᱮ᱾ ᱜᱤᱫᱽᱨᱟᱹ ᱚᱠᱚᱭ ᱚᱠᱟ ᱠᱚᱨᱮ ᱢᱮᱱᱟᱜ ᱠᱚᱣᱟ ᱮᱢᱟᱱ᱾ ᱚᱱᱟ ᱦᱤᱞᱳᱜ ᱫᱚ ᱯᱷᱩᱫᱚᱱ ᱟᱨ ᱚᱯᱷᱤᱥ ᱪᱷᱩᱴᱤ ᱛᱟᱦᱮᱸ ᱠᱟᱱ ᱛᱟᱭᱟ᱾ ᱢᱤᱫᱴᱟᱝ ᱥᱟᱱᱛᱟᱞᱤ ᱯᱚᱛᱨᱤᱠᱟ ᱚᱴᱟᱜ ᱠᱟᱛᱮ ᱩᱭᱩᱝ ᱟᱠᱟᱫᱟᱭ᱾ ᱩᱱᱤᱭᱟᱜ ᱢᱮᱫᱦᱟ ᱯᱤᱪᱷᱟᱹ ᱞᱮᱠᱷᱟᱱ ᱜᱮ ᱵᱩᱡᱩᱜᱚᱜᱼᱟ ᱡᱮ ᱯᱚᱛᱨᱤᱠᱟ ᱫᱚ ᱵᱟᱝ ᱮ ᱯᱟᱲᱦᱟᱜ ᱠᱟᱱᱟ, ᱢᱮᱱᱠᱷᱟᱱ ᱚᱱᱟ ᱪᱮᱫ ᱜᱟᱹᱦᱤᱨ ᱜᱟᱱᱰᱚᱱ ᱦᱩᱫᱤᱥ ᱫᱚᱨᱭᱟ ᱨᱮᱪᱚᱭ ᱰᱩᱵᱩᱡ ᱟᱠᱟᱱᱟ ᱟᱨ ᱪᱮᱫ ᱨᱮᱭᱟᱜ ᱟᱱᱟᱴ ᱛᱮᱞᱟ ᱧᱟᱢ ᱨᱮ ᱯᱟᱹᱱᱤ ᱰᱩᱵᱠᱤ ᱞᱮᱠᱟ ᱢᱚᱱ ᱫᱚ ᱟᱛᱷᱟᱱ ᱛᱷᱟᱨᱮ ᱧᱤᱨᱟᱜ ᱠᱟᱱᱟ᱾ ᱥᱚᱵᱽᱡᱤ ᱜᱮᱜᱮᱫ ᱜᱮᱜᱮᱫ ᱱᱤᱨᱟᱞᱤᱭᱮ ᱮᱦᱚᱵ ᱠᱮᱫᱟᱭ, "ᱟᱪᱪᱷᱟ, ᱚᱱᱮ ᱚᱱᱟ ᱦᱤᱞᱳᱜ ᱢᱮᱛᱟᱫ ᱢᱮ ᱨᱮᱭᱟᱜ ᱫᱚ ᱥᱟᱹᱦᱤ ᱨᱚᱲ ᱨᱩᱣᱟᱹᱲ ᱵᱟᱢ ᱮᱢ ᱞᱮᱫ ᱫᱚ? ᱟᱫᱚ ᱪᱮᱫ ᱦᱩᱫᱤᱥ ᱜᱚᱴᱟ ᱟᱠᱟᱫᱟᱢ?" ᱯᱚᱛᱨᱤᱠᱟ ᱠᱷᱚᱱ ᱱᱚᱡᱚᱨ ᱵᱟᱝ ᱯᱷᱮᱨᱟᱣ ᱠᱟᱛᱮ ᱜᱮ ᱯᱷᱩᱫᱚᱱ ᱢᱮᱱ ᱠᱮᱫᱟᱭ, "ᱚᱱᱟ ᱠᱚ ᱵᱟᱠᱷᱨᱟ ᱫᱚ ᱤᱧᱟᱹᱜ ᱡᱟᱦᱟᱱ ᱞᱟᱹᱞᱟᱹᱭ ᱛᱮᱭᱟᱜ ᱵᱟᱹᱱᱩᱜᱼᱟ᱾ ᱟᱢ ᱚᱠᱟ ᱵᱩᱜᱮᱢ ᱢᱚᱱᱮᱭᱟ, ᱚᱱᱠᱟ ᱜᱮ ᱠᱟᱹᱢᱤ ᱢᱮ᱾" ᱠᱩᱠᱞᱤ ᱛᱮᱞᱟᱛᱮ ᱱᱤᱨᱟᱞᱤ ᱢᱮᱱ ᱠᱮᱫᱟᱭ, "ᱟᱪᱪᱷᱟ ᱦᱚᱲ ᱠᱟᱱᱟᱢ ᱛᱚ, ᱥᱚᱝᱥᱟᱨ ᱨᱮᱱ ᱵᱚᱦᱚᱜ ᱠᱟᱱᱟᱢ, ᱟᱢᱟᱜ ᱫᱚ ᱡᱟᱦᱟᱱᱟᱜ ᱦᱚᱨ ᱫᱤᱥᱟᱹ ᱢᱮᱱᱟᱜᱼᱟ᱾ ᱢᱮᱛᱟᱫ ᱢᱤᱭᱟᱹᱧ ᱛᱚ, ᱚᱱᱟ ᱵᱟᱠᱷᱨᱟ ᱛᱮ ᱤᱧᱟᱹᱜ ᱡᱟᱦᱟᱱᱟᱜ ᱞᱟᱹᱞᱟᱹᱭ ᱛᱮᱭᱟᱜ ᱵᱟᱹᱱᱩᱜᱼᱟ᱾" ᱛᱷᱚᱲᱟ ᱮᱫᱽᱨᱮ ᱢᱟᱪᱷᱟ ᱯᱷᱩᱫᱚᱱᱮ ᱨᱚᱲ ᱨᱩᱣᱟᱹᱲ ᱠᱮᱫᱟ᱾ ᱠᱷᱟᱱ ᱱᱤᱨᱟᱞᱤ ᱦᱚᱸ ᱢᱮᱱ ᱜᱚᱫ ᱠᱮᱫᱟᱭ, "ᱡᱚᱛᱚ ᱨᱮᱜᱮ ᱟᱢᱟᱜ ᱠᱟᱛᱷᱟ ᱥᱤᱭᱟᱹ ᱡᱟᱹᱨᱤ ᱜᱮ ᱵᱟᱛᱟᱣ ᱦᱩᱭᱩᱜᱼᱟ ᱥᱮ ᱪᱮᱛᱟ? ᱪᱟᱹᱠᱨᱤ ᱵᱟᱹᱠᱨᱤ ᱠᱟᱛᱮ ᱡᱚᱢ ᱟᱹᱥᱩᱞᱤᱧ ᱠᱟᱱᱛᱮ ᱱᱩᱱᱟᱹᱜ ᱚᱱᱦᱮᱲᱟ? ᱤᱧᱟᱹᱜ ᱵᱩᱜᱤ ᱵᱟᱹᱲᱤᱡ ᱢᱮᱱ ᱛᱮᱭᱟᱜ ᱫᱚ ᱪᱮᱫ ᱟᱹᱭᱫᱟᱹᱨ ᱜᱮ ᱵᱟᱹᱱᱩᱜᱼᱟ? ᱤᱧ ᱫᱚ ᱪᱮᱫ ᱠᱟᱴᱷᱤ ᱨᱮᱱ ᱯᱩᱛᱞᱟᱹ? ᱢᱚᱱ ᱟᱛᱢᱟ ᱢᱮᱱᱛᱮ ᱪᱮᱫ ᱜᱮ ᱵᱟᱹᱱᱩᱜ ᱛᱤᱧ ᱛᱮ? ᱜᱤᱡᱤ ᱠᱩᱛᱷᱟᱹᱜᱟᱹᱨ ᱜᱚᱨᱚᱵᱤ?" ᱱᱤᱨᱟᱞᱟᱦᱟᱜ ᱢᱚᱪᱟ ᱠᱷᱚᱱ ᱜᱤᱡᱤ ᱠᱟᱛᱷᱟ ᱟᱸᱡᱚᱢ ᱠᱟᱛᱮ ᱯᱷᱩᱫᱚᱱ ᱨᱟᱸᱜᱟᱣ ᱚᱲᱟᱣ ᱛᱮ ᱢᱮᱱ ᱠᱮᱫᱟᱭ, "ᱚᱠᱟᱨᱮ ᱪᱮᱫ ᱛᱤᱥᱤᱧ ᱜᱤᱡᱤ ᱟᱠᱟᱱᱟ? ᱛᱤᱥ ᱫᱚ ᱪᱟᱹᱠᱨᱤ ᱨᱮᱭᱟᱜ ᱜᱚᱨᱚᱵᱽ ᱧᱮᱞ ᱟᱠᱟᱫ ᱛᱤᱧᱟᱢ? ᱢᱟᱹᱦᱱᱟᱹ ᱴᱟᱠᱟ ᱫᱚᱦᱚ ᱠᱷᱚᱱ ᱮᱦᱚᱵ ᱠᱟᱛᱮ ᱚᱲᱟᱜ ᱟᱞᱢᱟᱨᱤ ᱨᱮᱭᱟᱜ ᱪᱟᱵᱤ ᱠᱟᱹᱴᱷᱤ, ᱡᱟᱦᱟᱱᱟᱜ ᱠᱤᱨᱤᱧ, ᱯᱚᱨᱚᱵᱽ ᱯᱟᱹᱞᱤ ᱨᱮ ᱡᱟᱦᱟᱸᱭ ᱯᱮᱲᱟ ᱠᱚᱠᱚ ᱡᱟᱦᱟᱱᱟᱜ ᱮᱢ ᱪᱟᱞ ᱟᱫᱮᱭᱟ ᱠᱚ, ᱡᱚᱛᱚ ᱜᱮ ᱟᱢᱟᱜ ᱛᱤᱨᱮ᱾ ᱡᱟᱦᱟᱸ ᱛᱤᱥ ᱠᱟᱛᱮ ᱵᱟᱹᱧ ᱢᱟᱱᱟ ᱵᱟᱫᱷᱟ ᱟᱠᱟᱫ ᱢᱮᱭᱟ᱾ ᱚᱲᱟᱜ ᱨᱮᱭᱟᱜ ᱡᱚᱛᱚᱣᱟᱜ ᱨᱮᱜᱮ ᱟᱢᱟᱜ ᱜᱮ ᱠᱟᱛᱷᱟ ᱪᱟᱞᱟᱜᱼᱟ᱾ ᱟᱢ ᱜᱮᱛᱚ ᱯᱟᱴᱨᱟᱱᱤ ᱫᱚ᱾ ᱟᱨᱦᱚᱸ ᱤᱧ ᱫᱚᱢ ᱢᱤᱛᱟᱹᱧ ᱠᱟᱱᱟ ᱜᱤᱡᱤ ᱜᱚᱨᱚᱵᱤᱭᱟᱹ?" ᱯᱷᱩᱫᱚᱱᱟᱜ ᱵᱚᱦᱚᱜ ᱦᱚᱸ ᱞᱚᱞᱚ ᱮᱦᱚᱵ ᱮᱱᱟ᱾ ᱢᱮᱱ ᱠᱮᱫᱟᱭ, "ᱚᱱᱟ ᱫᱚ ᱤᱧ ᱦᱚᱛᱮ ᱛᱮᱫᱚ ᱵᱟᱝ, ᱟᱢ ᱠᱷᱟᱹᱛᱤᱨ ᱛᱮᱜᱮ᱾ ᱚᱱᱮ ᱛᱚ ᱯᱚᱨᱚᱵᱽ ᱯᱟᱹᱞᱤ ᱠᱚᱨᱮ ᱚᱲᱟᱜ ᱥᱮᱱᱚᱜ ᱠᱟᱛᱷᱟ ᱮᱦᱚᱵ ᱞᱮᱠᱷᱟᱱ ᱜᱮ ᱦᱟᱱᱟ ᱱᱟᱣᱟ ᱰᱷᱮᱥᱱᱟ ᱟᱠᱟᱫᱟᱢ᱾ ᱚᱠᱟᱨᱮ ᱫᱟᱜ ᱨᱮᱭᱟᱜ ᱟᱱᱟᱴ ᱠᱷᱟᱱ, ᱚᱠᱟ ᱨᱮᱫᱚ ᱫᱟᱜ ᱥᱮᱡ ᱨᱟᱪᱟ ᱥᱮᱡ ᱞᱟᱹᱜᱤᱫ ᱵᱮᱵᱚᱥᱛᱟ ᱵᱟᱹᱱᱩᱜ᱾ ᱵᱟᱡᱟᱨ ᱨᱮ ᱦᱟᱨᱟ ᱟᱠᱟᱱ ᱢᱟᱹᱭ ᱛᱟᱠᱚᱣᱟᱜ ᱚᱯᱥᱚᱨᱚᱜ ᱟᱹᱰᱤ ᱚᱥᱩᱵᱤᱫᱷᱟ᱾ ᱤᱱᱟᱹ ᱪᱷᱟᱲᱟ ᱵᱤᱡᱽᱞᱤ ᱵᱟᱹᱱᱩᱜ, ᱚᱲᱟᱜ ᱟᱛᱳ ᱦᱟᱹᱵᱤᱡ ᱜᱟᱹᱰᱤ ᱰᱟᱦᱟᱨ ᱵᱟᱹᱱᱩᱜ, ᱥᱳᱨ ᱠᱚᱨᱮ ᱰᱟᱠᱛᱟᱨ ᱥᱮ ᱦᱟᱥᱯᱟᱛᱟᱞ, ᱦᱮᱞᱛᱷ ᱥᱮᱱᱴᱟᱨ ᱵᱟᱝ, ᱮᱢᱟᱱ ᱟᱭᱢᱟ ᱜᱮ᱾ ᱟᱫᱚ ᱪᱮᱫ ᱚᱱᱟ ᱠᱚᱨᱮᱱ ᱦᱚᱲ ᱫᱚ ᱜᱚᱡ ᱢᱟᱹᱨᱤ ᱪᱟᱵᱟ ᱟᱠᱟᱱᱟ ᱠᱚ? ᱟᱯᱟᱵᱟᱨᱮ ᱚᱲᱟᱜ ᱥᱮᱱᱚᱜ ᱵᱤᱫᱟᱹᱞ ᱫᱚ ᱪᱩᱦᱩᱲ ᱪᱩᱦᱩᱲ᱾ ᱩᱱ ᱫᱚ ᱵᱷᱟᱞᱟ ᱡᱟᱦᱟᱱ ᱚᱥᱩᱵᱤᱫᱷᱟ ᱜᱮ ᱦᱩᱭᱩᱜ, ᱵᱟᱝ ᱫᱚ ᱵᱷᱟᱞᱟ ᱵᱟᱡᱟᱨ ᱨᱮᱭᱟᱜ ᱚᱲᱟᱜ ᱜᱮ ᱡᱟᱦᱟᱸᱭ ᱫᱚᱠᱚ ᱞᱩᱴ ᱠᱚᱴᱚᱵ ᱪᱟᱵᱟ ᱠᱮᱫ᱾ ᱟᱨ ᱚᱱᱮ ᱫᱤᱥᱚᱢ ᱨᱮᱭᱟᱜ ᱵᱚᱭᱦᱟ ᱵᱷᱟᱜᱽ ᱦᱟᱥᱟ ᱟᱹᱠᱷᱨᱤᱧ ᱠᱟᱜ ᱨᱮᱭᱟᱜ ᱢᱮᱱᱮᱫ ᱛᱟᱦᱮᱸᱫ ᱮᱢ᱾ ᱵᱟᱲᱟᱭ ᱫᱚᱦᱚ ᱠᱟᱜ ᱢᱮ, ᱵᱷᱤᱛ ᱨᱮᱭᱟᱜ ᱦᱚᱸ ᱞᱩᱛᱩᱨ ᱢᱮᱱᱟᱜᱼᱟ᱾ ᱟᱫᱚ ᱵᱩᱡᱽ ᱢᱮ, ᱚᱠᱚᱭᱟᱜ ᱫᱚᱥ ᱫᱚ? ᱤᱧ ᱜᱮ ᱵᱟᱹᱧ ᱨᱮᱵᱮᱱ ᱟᱠᱟᱱ ᱛᱮ ᱱᱤᱛ ᱦᱚᱸ ᱚᱱᱟ ᱚᱲᱟᱜ ᱰᱤᱸᱰᱷᱟᱹ ᱨᱮ ᱡᱟᱸᱜᱟ ᱫᱷᱩᱲᱤᱢ ᱫᱚᱦᱚ ᱫᱟᱲᱮᱭᱟᱜ ᱠᱟᱱᱟ᱾ ᱱᱤᱨᱟᱹᱞᱮ ᱩᱱᱟᱹᱜ ᱥᱚᱦᱚᱡ ᱛᱮ ᱦᱟᱹᱨ ᱢᱟᱱᱟᱣ ᱨᱮᱱ ᱫᱚ ᱵᱟᱝ᱾ ᱢᱮᱱ ᱠᱮᱫᱟᱭ, "ᱵᱷᱟᱨᱤ ᱛᱚ ᱟᱛᱳ ᱚᱲᱟᱜ ᱛᱟᱢ᱾ ᱤᱧ ᱦᱚᱛᱮᱡ ᱛᱮ ᱱᱤᱛ ᱦᱚᱸ ᱚᱱᱟ ᱥᱩᱠᱨᱤ ᱜᱩᱫᱽᱲᱤ ᱞᱮᱠᱟᱱ ᱚᱲᱟᱜ ᱨᱤᱧ ᱥᱮᱱ ᱦᱤᱡᱩᱜ ᱠᱟᱱ᱾ ᱦᱟᱱᱠᱩ ᱟᱯᱮ ᱟᱛᱳ ᱨᱮᱱ ᱜᱮ ᱵᱟᱨᱥᱟ ᱱᱮᱯᱟᱞ ᱛᱟᱠᱚ, ᱩᱱᱠᱩ ᱦᱚᱸᱛᱚ ᱪᱟᱹᱠᱨᱤ ᱠᱟᱛᱮ, ᱜᱟᱹᱰᱤ ᱵᱟᱹᱲᱤ ᱠᱟᱛᱮ ᱟᱨᱟᱢ ᱛᱮᱠᱚ ᱡᱚᱢ ᱟᱹᱥᱩᱞᱚᱜ ᱠᱟᱱᱟ᱾ ᱜᱤᱫᱽᱨᱟᱹ ᱦᱚᱸᱛᱚ ᱤᱝᱨᱮᱡᱤ ᱥᱠᱩᱞ ᱠᱚᱨᱮ ᱠᱚ ᱯᱟᱲᱦᱟᱣᱮᱫ ᱠᱚ ᱠᱟᱱ᱾ ᱩᱱᱠᱩ ᱢᱟ ᱫᱤᱥᱚᱢ ᱨᱮᱭᱟᱜ ᱜᱮᱠᱚ ᱵᱟᱹᱜᱤ ᱩᱛᱟᱹᱨ ᱠᱮᱫ, ᱚᱠᱚᱭ ᱪᱮᱫ ᱪᱤᱠᱟᱹᱜ ᱠᱟᱱ ᱛᱟᱠᱚᱣᱟ?" ᱱᱚᱝᱠᱟ ᱠᱟᱛᱮ ᱵᱟᱱᱟ ᱦᱚᱲ ᱜᱮ ᱯᱷᱟᱹᱵᱽᱲᱤ ᱟᱠᱷᱟᱱᱡᱤᱜ ᱛᱮᱜᱮ ᱛᱤᱱ ᱦᱟᱹᱵᱤᱡ ᱪᱚᱝ ᱦᱩᱭᱮᱱ᱾ ᱫᱤᱱᱟᱹᱢ ᱠᱟᱜᱚᱡᱽ ᱮᱢᱚᱜ ᱦᱚᱲᱟᱜ ᱯᱮᱯᱟᱨ ᱦᱚᱦᱚ ᱟᱸᱡᱚᱢ ᱠᱟᱛᱮ ᱛᱷᱤᱨ ᱛᱷᱟᱨ ᱮᱱᱟ ᱠᱤᱱ᱾ ᱯᱷᱩᱫᱚᱱ ᱜᱮ ᱪᱮᱭᱟᱨ ᱠᱷᱚᱱ ᱵᱮᱨᱮᱫ ᱠᱟᱛᱮ ᱵᱟᱦᱨᱮ ᱛᱮ ᱥᱮᱱ ᱮᱱᱟ ᱯᱮᱯᱟᱨ ᱦᱟᱞᱟᱝ᱾ ᱟᱥᱚᱞ ᱩᱱᱟᱹᱜ ᱨᱚᱜᱚᱲ ᱡᱷᱚᱜᱚᱲᱟᱜ ᱠᱟᱛᱷᱟ ᱫᱚ ᱵᱟᱝ ᱦᱩᱭᱩᱜ ᱨᱮᱭᱟᱜ ᱜᱮ᱾ ᱯᱷᱩᱫᱚᱱ ᱡᱩᱫᱤ ᱜᱚᱲᱚᱢ ᱜᱤᱫᱽᱨᱟᱹᱣᱟᱜ ᱟᱹᱭᱴᱷᱟᱹ ᱚᱱᱩᱥᱴᱷᱟᱱ ᱨᱮ ᱥᱮᱱᱚᱜ ᱨᱮᱵᱮᱱ ᱠᱚᱜᱼᱟᱭ᱾ ᱢᱮᱱᱠᱷᱟᱱ ᱯᱳᱭᱞᱳ ᱠᱷᱚᱱ ᱜᱮ ᱯᱷᱩᱫᱚᱱ ᱢᱮᱱᱮᱫ ᱠᱟᱱᱟᱭ, ᱟᱡ ᱫᱚ ᱵᱟᱝ ᱟᱛᱟᱭᱟ᱾ ᱜᱷᱟᱨᱚᱸᱡᱽ ᱨᱮᱱ ᱮᱴᱟᱜ ᱠᱚ ᱥᱮᱱᱚᱜᱼᱟ ᱥᱮ ᱵᱟᱝ, ᱚᱱᱟ ᱤᱭᱟᱹᱛᱮ ᱟᱭᱟᱜ ᱢᱮᱢᱮᱱ ᱛᱮᱭᱟᱜ ᱫᱚ ᱪᱮᱫ ᱦᱚᱸ ᱵᱟᱹᱱᱩᱜᱼᱟ᱾ ᱟᱫᱚ ᱚᱱᱮ ᱟᱭᱟᱜ ᱢᱚᱱ ᱢᱚᱛ ᱪᱮᱛᱟᱱ ᱨᱮ ᱟᱭᱢᱟ ᱞᱮᱠᱟᱛᱮ ᱦᱟᱢᱟᱞ ᱞᱟᱫᱮᱜ ᱠᱟᱱᱟ, ᱚᱱᱟᱛᱮ ᱢᱚᱱ ᱫᱚ ᱮᱫᱽᱨᱮᱜ ᱠᱟᱱᱟ᱾ ᱚᱠᱟ ᱨᱮᱫᱚ ᱠᱚ ᱢᱮᱛᱟᱭ ᱠᱟᱱᱟ, ᱚᱱᱮ ᱛᱚ ᱟᱵᱚ ᱠᱚᱨᱮᱱ ᱜᱮ ᱛᱷᱚᱞᱚ ᱡᱮᱴᱷᱟ ᱥᱮ ᱥᱚᱵᱟᱱ ᱛᱟᱠᱚ ᱨᱮᱱ ᱜᱤᱫᱽᱨᱟᱹ ᱠᱚᱜᱮ ᱦᱟᱱᱮ ᱵᱮᱡᱟᱹᱛ ᱠᱩᱲᱤ ᱠᱚ ᱚᱲᱟᱜ ᱛᱟᱞᱟ ᱠᱮᱫ ᱠᱚᱣᱟ, ᱠᱤᱢᱤᱱ ᱠᱚ ᱡᱚᱢ ᱡᱟᱹᱛᱤ ᱠᱮᱫ ᱠᱚᱣᱟ, ᱥᱮ ᱟᱨᱦᱚᱸ ᱥᱤᱢᱚᱞ ᱵᱩᱫᱷᱩ ᱛᱟᱠᱚ ᱚᱲᱟᱜ ᱠᱷᱚᱱ ᱦᱚᱸ ᱠᱩᱲᱤ ᱜᱤᱫᱽᱨᱟᱹ ᱠᱚ ᱮᱴᱟᱜ ᱡᱟᱹᱛ ᱨᱮᱱ ᱠᱚ ᱥᱟᱞᱟᱜ ᱠᱚ ᱪᱷᱤᱱᱜᱟᱹᱣ ᱟᱠᱟᱱ᱾ ᱢᱮᱱᱠᱷᱟᱱ ᱚᱱᱮ ᱛᱚ ᱱᱮᱛᱟᱨ ᱫᱚ ᱡᱚᱛᱚ ᱦᱚᱲ ᱜᱮ ᱵᱟᱛᱟᱣ ᱠᱮᱫ ᱠᱚ᱾ ᱟᱹᱭᱴᱷᱟᱹ, ᱡᱟᱱᱟᱢ ᱢᱟᱦᱟ, ᱵᱤᱦᱟᱹ ᱵᱟᱯᱞᱟ, ᱯᱚᱨᱚᱵᱽ ᱯᱟᱹᱞᱤ ᱚᱱᱩᱥᱴᱷᱟᱱ ᱠᱚᱨᱮ ᱫᱤᱵᱽᱵᱤ ᱦᱮᱡ ᱥᱮᱱ, ᱩᱠᱩᱨ ᱚᱠᱚᱭᱟᱜ ᱪᱮᱫ ᱪᱤᱠᱟᱹᱭᱮᱱᱟ? ᱦᱮᱸ, ᱚᱱᱮ ᱛᱚ ᱟᱛᱳ ᱦᱚᱲ ᱥᱤᱢᱩᱞ ᱵᱩᱫᱷᱩ ᱛᱟᱠᱚ ᱫᱚ ᱵᱟᱲ ᱮᱠᱟ ᱜᱷᱩᱨᱤᱭᱟᱹ ᱨᱮᱠᱚ ᱫᱚᱦᱚ ᱞᱮᱫ ᱠᱚ᱾ ᱠᱩᱲᱤ ᱜᱤᱫᱽᱨᱟᱹ ᱵᱷᱟᱸᱰᱟᱱ ᱨᱮᱭᱟᱜ ᱠᱟᱛᱷᱟ ᱠᱚ ᱢᱮᱱ ᱞᱮᱫ᱾ ᱚᱱᱮ ᱟᱫᱚ ᱯᱷᱩᱨᱟᱹᱱ ᱴᱟᱠᱟ ᱯᱚᱭᱥᱟ ᱵᱷᱚᱡᱽ ᱮᱢ ᱠᱟᱛᱮ ᱢᱟᱹᱡᱷᱤ ᱢᱟᱯᱟᱧᱡᱤ ᱠᱚ ᱛᱷᱩᱢᱛᱷᱟᱢ ᱠᱮᱫ ᱠᱚ᱾ ᱢᱮᱱᱠᱷᱟᱱ ᱢᱚᱱᱮ ᱨᱮᱫᱚ ᱜᱤᱛᱟᱹᱜ ᱛᱟᱦᱮᱱ ᱜᱮ᱾ ᱱᱩᱠᱤᱱ ᱨᱮᱱ ᱵᱟᱨᱭᱟ ᱠᱚᱲᱟ ᱜᱤᱫᱽᱨᱟᱹ, ᱵᱟᱱᱟᱨ ᱜᱮ ᱮᱴᱟᱜ ᱡᱟᱹᱛ ᱥᱚᱢᱟᱡᱽ ᱨᱮᱱ ᱠᱩᱲᱤ ᱜᱤᱫᱽᱨᱟᱹ ᱵᱟᱯᱞᱟ ᱛᱟᱞᱟ ᱠᱮᱫ ᱠᱤᱱᱟ᱾ ᱯᱟᱹᱦᱤᱞ ᱯᱟᱹᱦᱤᱞ ᱫᱚ ᱠᱤᱢᱤᱱ ᱠᱤᱱᱟ ᱟᱹᱰᱤ ᱱᱟᱯᱟᱭ ᱨᱚᱲ ᱵᱮᱣᱦᱟᱨ, ᱢᱮᱱᱠᱷᱟᱱ ᱜᱤᱫᱟᱹᱨ ᱯᱤᱫᱟᱹᱨ ᱮᱱ ᱠᱷᱟᱱ ᱜᱚᱲᱚᱢ ᱠᱚᱲᱟ ᱠᱩᱲᱤ ᱠᱚᱠᱮ ᱫᱩᱞᱟᱹᱲ ᱪᱮᱨᱮᱡ ᱨᱮᱭᱟᱜ ᱟᱹᱭᱫᱟᱹᱨ ᱦᱚᱸ ᱵᱟᱝ ᱮᱢᱟᱫ ᱠᱤᱱᱟ᱾ ᱦᱟᱲᱟᱢ ᱵᱩᱲᱦᱤ ᱪᱮᱫ ᱞᱮᱠᱟᱛᱮ ᱡᱚᱢ ᱟᱹᱥᱩᱞᱚᱜ ᱟᱹᱠᱤᱱ, ᱪᱮᱫ ᱞᱮᱠᱟ ᱢᱮᱱᱟᱜ ᱠᱤᱱᱟ, ᱚᱠᱚᱭ ᱜᱮ ᱵᱟᱝ ᱠᱚ ᱛᱚᱞᱟᱥ ᱠᱤᱱᱟ᱾ ᱵᱟᱨ ᱵᱮᱞᱟ ᱵᱟᱨ ᱪᱩᱯᱩᱫ ᱫᱟᱠᱟ ᱧᱟᱢ ᱨᱮᱭᱟᱜ ᱜᱮ ᱛᱷᱚᱨᱟᱛᱷᱩᱨᱤ᱾ ᱜᱤᱫᱽᱨᱟᱹ ᱪᱟᱹᱠᱨᱤᱭᱟᱠᱤᱱ, ᱠᱤᱢᱤᱱ ᱠᱤᱱ ᱦᱚᱸ ᱨᱳᱡᱽᱜᱟᱨ ᱜᱮᱭᱟ ᱠᱤᱱ, ᱢᱮᱱᱠᱷᱟᱱ ᱚᱱᱮ ᱫᱤᱱ ᱵᱚᱫᱚᱞ ᱟᱠᱟᱱᱟ᱾ ᱟᱞᱟᱝ ᱫᱚ ᱥᱚᱝ ᱥᱚᱝ ᱟᱞᱟᱝ ᱨᱮᱱ ᱜᱮ ᱥᱩᱢᱩᱝ᱾ ᱜᱚᱲᱚᱢ ᱜᱤᱫᱽᱨᱟᱹ ᱟᱹᱭᱴᱷᱟᱹᱭᱮ ᱦᱤᱞᱳᱜ ᱵᱟᱹᱥᱭᱟᱹᱢ ᱢᱟᱲᱟᱝ ᱜᱮ ᱯᱷᱩᱫᱚᱱ ᱫᱚ ᱚᱡᱽ ᱵᱟᱦᱱᱟ ᱠᱟᱛᱮ ᱚᱲᱟᱜ ᱠᱷᱚᱱ ᱥᱟᱦᱟᱭᱮᱱᱟᱭ᱾ ᱛᱤᱠᱤᱱ ᱥᱮᱡ ᱟᱹᱭᱴᱷᱟᱹᱭᱮ ᱚᱠᱛᱚ ᱫᱚ ᱥᱟᱸᱫᱮᱥ ᱮᱢᱟᱱ ᱨᱮᱭᱟᱜ ᱡᱤᱱᱤᱥ ᱠᱚ ᱟᱛᱮ ᱱᱤᱨᱟᱞᱤ ᱟᱨ ᱜᱤᱫᱽᱨᱟᱹ ᱠᱚ ᱯᱷᱩᱫᱚᱱ ᱛᱟᱺᱜᱤ ᱛᱟᱲᱟᱜ ᱨᱮ᱾ ᱢᱮᱱᱠᱷᱟᱱ ᱵᱟᱝ, ᱯᱷᱩᱫᱚᱱ ᱵᱟᱝ ᱮ ᱨᱩᱣᱟᱹᱲ ᱞᱮᱱᱟ᱾ ᱢᱳᱵᱟᱭᱤᱞ ᱦᱚᱸ ᱵᱟᱝ ᱮ ᱥᱚᱸᱜᱮ ᱛᱚᱨᱟ ᱟᱠᱟᱫᱟ ᱡᱮ ᱠᱩᱠᱞᱤ ᱵᱟᱲᱟᱭ ᱠᱚᱜᱼᱟ ᱚᱠᱟᱨᱮ ᱢᱮᱱᱟᱭᱟ᱾ ᱚᱲᱟᱜ ᱦᱚᱲ ᱪᱮᱫ ᱠᱚ ᱪᱤᱠᱟᱹᱭᱟ ᱵᱟᱝ ᱠᱚ ᱦᱩᱫᱤᱥ ᱜᱚᱴᱟ ᱫᱟᱲᱮᱭᱟᱜ ᱠᱟᱱᱟ᱾ ᱥᱮᱱᱚᱜ ᱟᱠᱚ ᱥᱮ ᱵᱟᱝ? ᱵᱟᱝ ᱥᱮᱱᱚᱜ ᱫᱚ ᱴᱷᱤᱠ ᱵᱟᱝ ᱦᱩᱭᱩᱜᱼᱟ᱾ ᱟᱨ ᱥᱮᱱᱚᱜ ᱨᱮᱦᱚᱸ ᱯᱷᱩᱫᱚᱱ ᱵᱟᱠᱷᱨᱟ ᱛᱮ ᱠᱩᱠᱞᱤ ᱠᱚ ᱫᱚᱦᱚᱭ ᱠᱷᱟᱱ ᱪᱮᱫ ᱠᱚ ᱢᱮᱛᱟ ᱠᱚᱣᱟ? ᱪᱷᱩᱴᱤ ᱫᱤᱱ ᱨᱮ ᱚᱠᱟᱛᱮᱭ ᱥᱮᱱ ᱟᱠᱟᱱᱟ? ᱵᱟᱝ ᱵᱟᱝ ᱛᱮᱜᱮ ᱯᱷᱩᱫᱚᱱ ᱵᱟᱝ ᱮ ᱨᱩᱣᱟᱹᱲ ᱞᱮᱱᱟ᱾ ᱱᱤᱨᱟᱞᱤ ᱟᱠᱚ ᱛᱮᱫ ᱜᱮ ᱥᱮᱱᱚᱜ ᱠᱚ ᱜᱚᱴᱟ ᱠᱮᱫᱟ᱾ ᱱᱤᱨᱟᱞᱤᱭᱟᱜ ᱢᱚᱱ ᱨᱮᱫᱚ ᱦᱚᱭ ᱵᱟᱱᱰᱚ, ᱵᱚᱦᱚᱜ ᱨᱮ ᱱᱩᱱᱟᱹᱜ ᱦᱟᱢᱟᱞ ᱵᱚᱡᱽ ᱡᱮ ᱥᱮᱱᱚᱜ ᱦᱚᱨ ᱨᱮᱜᱮ ᱵᱮᱦᱩᱸᱥ ᱛᱮ ᱱᱟᱥᱮᱱᱟᱜ ᱠᱷᱟᱱ ᱜᱮ ᱮᱠᱥᱤᱰᱮᱱᱴ ᱪᱮᱫ ᱪᱚᱝ ᱦᱩᱭ ᱠᱚᱜ᱾ ᱦᱩᱫᱤᱥ ᱡᱚᱝ ᱠᱟᱱᱟᱭ, ᱦᱚᱱᱟᱱ ᱠᱷᱟᱱ ᱜᱮ ᱡᱟᱞᱟ, ᱦᱚᱯᱚᱱᱟᱱ ᱠᱷᱟᱱ ᱜᱮ ᱡᱟᱞᱟ᱾ ᱜᱚᱴᱟ ᱛᱤᱠᱤᱱ ᱛᱟᱨᱟᱥᱤᱧ ᱚᱠᱟ ᱠᱚᱨᱮ ᱪᱚᱝ ᱫᱟᱬᱟ ᱵᱟᱲᱟ ᱠᱟᱛᱮ ᱥᱮ ᱴᱮᱥᱚᱱ ᱨᱮ ᱫᱩᱲᱩᱵ ᱨᱟᱦᱟᱣ ᱠᱟᱛᱮ ᱧᱩᱦᱩᱢᱚᱜ ᱫᱮᱞᱟ ᱫᱮᱞᱤ ᱚᱲᱟᱜ ᱨᱮ ᱨᱩᱣᱟᱹᱲ ᱮᱱᱟᱭ ᱯᱷᱩᱫᱚᱱ᱾ ᱩᱱᱦᱚᱸ ᱚᱲᱟᱜ ᱨᱮᱱ ᱫᱚ ᱟᱹᱣᱨᱤ ᱠᱚ ᱨᱩᱣᱟᱹᱲᱟ᱾ ᱯᱟᱥᱮᱡ ᱯᱮᱲᱟ ᱠᱚ ᱥᱟᱶ ᱩᱯᱨᱩᱢᱚᱜ ᱟᱨ ᱡᱚᱢ ᱧᱩ ᱠᱚᱛᱮ ᱵᱤᱞᱚᱢ ᱟᱠᱟᱱᱟ᱾ ᱚᱲᱟᱜ ᱥᱤᱧ ᱠᱩᱞᱩᱵ ᱜᱮᱭᱟ᱾ ᱴᱮᱥᱚᱱ ᱥᱮᱫ ᱜᱮ ᱨᱩᱣᱟᱹᱲᱚᱜ ᱢᱚᱱᱮᱭᱟᱫᱟᱭ᱾ ᱟᱪᱠᱟ ᱜᱮ ᱯᱮᱱᱴ ᱵᱩᱜᱽᱞᱤ ᱨᱮ ᱦᱟᱹᱛᱲᱟᱹᱣ ᱧᱟᱢ ᱠᱮᱫᱟᱭ ᱠᱩᱞᱩᱵ ᱠᱟᱹᱴᱤ᱾ ᱚᱲᱟᱜ ᱡᱷᱤᱡ ᱠᱟᱛᱮ ᱵᱚᱞᱚᱭᱮᱱᱟᱭ᱾ ᱡᱤᱭᱚᱱ ᱨᱮ ᱦᱟᱦᱟᱝᱠᱟᱨ ᱟᱴᱠᱟᱨᱮᱫ ᱠᱟᱱᱟᱭ᱾ ᱚᱠᱟ ᱜᱷᱟᱨᱚᱸᱡᱽ ᱞᱟᱹᱜᱤᱫ ᱚᱠᱚᱭ ᱫᱚ ᱥᱟᱱᱟᱢᱟᱜ ᱫᱮᱭᱟ ᱜᱤᱰᱤ ᱞᱟᱹᱜᱤᱫ ᱛᱮᱭᱟᱨ ᱜᱮᱭᱟᱭ, ᱩᱱᱤᱜᱮ ᱛᱮᱦᱮᱧ ᱫᱚ ᱮᱥᱠᱟᱨ᱾ ᱟᱡ ᱨᱮᱱ ᱯᱚᱨᱤᱵᱟᱨ ᱥᱟᱞᱟᱜ ᱦᱚᱸ ᱠᱟᱛᱷᱟ ᱵᱟᱝ ᱜᱟᱯᱟᱱ ᱞᱮᱱᱛᱮ ᱟᱡ ᱵᱟᱹᱜᱤ ᱠᱟᱛᱮ ᱥᱮᱱ ᱮᱱᱟ ᱠᱚ᱾ ᱚᱸᱰᱮ ᱥᱮᱱ ᱠᱟᱛᱮ ᱵᱟᱝ ᱫᱚ ᱨᱟᱹᱥᱠᱟᱹ ᱛᱮᱠᱚ ᱡᱚᱢ ᱧᱩ ᱠᱮᱫ, ᱵᱟᱝ ᱫᱚ ᱪᱮᱫ᱾ ᱯᱷᱩᱫᱚᱱ ᱦᱚᱸ ᱵᱷᱟᱹᱵᱤᱛᱚᱜ ᱠᱟᱱᱟᱭ, ᱱᱚᱣᱟ ᱜᱷᱟᱨᱚᱸᱡᱽ ᱨᱮᱫᱚ ᱟᱡ ᱞᱮᱠᱟ ᱢᱚᱛ ᱦᱩᱫᱤᱥ ᱦᱚᱲᱟᱜ ᱫᱚ ᱯᱟᱥᱮᱡ ᱞᱟᱹᱠᱛᱤ ᱵᱟᱹᱱᱩᱜᱼᱟ᱾ ᱱᱟᱦᱟᱜ ᱯᱤᱲᱦᱤ ᱨᱮᱫᱚ ᱪᱮᱫ ᱚᱪᱚᱞ ᱯᱚᱭᱥᱟ ᱞᱮᱠᱟᱱᱤᱡ ᱠᱟᱱᱟᱭ? ᱠᱷᱟᱱ ᱵᱟᱧᱪᱟᱣ ᱛᱟᱦᱮᱸ ᱠᱟᱛᱮ ᱪᱮᱫ? ᱞᱟᱡ ᱡᱟᱞᱟᱛᱮ ᱡᱟᱱᱟᱢ ᱟᱛᱳ ᱚᱲᱟᱜ, ᱥᱚᱢᱟᱡᱽ ᱵᱟᱹᱜᱤ ᱠᱟᱛᱮ ᱱᱩᱱᱟᱹᱜ ᱥᱟᱺᱜᱤᱧ ᱦᱮᱡ ᱟᱠᱟᱱᱟᱭ᱾ ᱟᱫᱚ ᱡᱟᱹᱛ ᱥᱚᱢᱟᱡᱟᱜ ᱢᱟᱹᱱ ᱫᱚ ᱱᱚᱝᱠᱟ ᱵᱩᱦᱮᱞ ᱯᱟᱨᱚᱢᱚᱜ ᱧᱮᱞ ᱠᱟᱛᱮ ᱦᱚᱸᱭ ᱠᱚᱭᱚᱜ ᱛᱷᱤᱨ ᱠᱟᱜᱼᱟ? ᱵᱚᱦᱚᱜ ᱦᱟᱛᱚᱝ ᱞᱚᱞᱚᱜ ᱠᱟᱱᱟ, ᱠᱚᱲᱟᱢ ᱦᱟᱢᱟᱞᱮ ᱠᱟᱱᱟ, ᱨᱮᱸᱜᱮᱡ ᱠᱷᱮᱭᱟᱢ ᱛᱮ ᱡᱟᱦᱟᱱᱟᱜ ᱡᱚᱢ ᱢᱚᱱᱮ ᱵᱟᱹᱱᱩᱜ᱾ ᱛᱮᱛᱟᱝ ᱫᱚ ᱪᱷᱟᱴᱯᱟᱴ᱾ ᱢᱤᱫᱴᱟᱝ ᱵᱳᱛᱚᱞ ᱫᱟᱜ ᱰᱷᱚᱠ ᱰᱷᱚᱠ ᱠᱟᱛᱮ ᱧᱩ ᱪᱟᱵᱟ ᱠᱮᱫᱟᱭ᱾ ᱢᱚᱱᱨᱮ ᱫᱩᱠ ᱢᱚᱪᱲᱟᱣᱚᱜ ᱠᱟᱱᱟ᱾ ᱵᱚᱦᱚᱜ ᱨᱮ ᱪᱟᱯᱚᱭᱮᱱ ᱛᱮ ᱠᱩᱴᱵᱩᱨ ᱠᱟᱛᱮ ᱥᱟᱱ ᱚᱛ ᱨᱮᱭᱟᱜ ᱢᱤᱫᱴᱟᱝ ᱱᱤᱨᱤᱠ ᱡᱟᱭᱜᱟ ᱨᱮ ᱠᱚᱭᱚᱜ ᱛᱷᱤᱨ ᱟᱠᱟᱫᱟᱭ᱾ ᱚᱠᱟ ᱥᱟᱱ ᱚᱛ ᱠᱷᱚᱱ ᱫᱚ ᱦᱟᱥᱟ ᱚᱛ ᱨᱮᱭᱟᱜ ᱚᱞᱦᱟᱱ ᱫᱩᱞᱟᱹᱲ ᱫᱚ ᱛᱤᱥ ᱨᱮᱦᱚᱸ ᱵᱟᱝ ᱧᱟᱢᱚᱜᱼᱟ᱾ ᱛᱤᱱ ᱜᱷᱟᱹᱲᱤᱡ ᱪᱚ ᱱᱚᱝᱠᱟ ᱠᱩᱴᱵᱩᱨ ᱜᱮᱭ ᱛᱟᱦᱮᱸ ᱠᱟᱱ᱾ ᱱᱤᱨᱟᱹᱞᱤ ᱛᱟᱠᱚ ᱨᱩᱣᱟᱹᱲᱚᱜ ᱦᱮᱡ ᱨᱮᱭᱟᱜ ᱥᱤᱞᱯᱤᱧ ᱟᱸᱡᱚᱢ ᱠᱟᱛᱮ ᱫᱩᱣᱟᱹᱨ ᱥᱮᱡ ᱴᱟᱹᱦᱨᱤ ᱛᱮ ᱠᱚᱭᱚᱜ ᱠᱮᱫᱟᱭ᱾ ᱱᱤᱨᱟᱞᱤ ᱜᱮ ᱯᱳᱭᱞᱳ ᱛᱮᱭ ᱵᱚᱞᱚᱭᱮᱱᱟ᱾ ᱩᱱᱤ ᱧᱮᱞ ᱧᱟᱢ ᱛᱚᱨᱟ ᱯᱷᱩᱫᱚᱱᱟᱜ ᱫᱩᱠ ᱛᱮ ᱛᱮᱱ ᱟᱠᱟᱱ ᱢᱚᱱᱮ ᱫᱚ ᱥᱚᱠᱚᱡ ᱮᱱᱟ᱾ ᱵᱟᱝ ᱮ ᱥᱟᱢᱲᱟᱣ ᱫᱟᱲᱮᱭᱟᱫᱟ᱾ ᱢᱮᱫ ᱠᱷᱚᱱ ᱢᱮᱫ ᱫᱟᱜ ᱞᱤᱸᱜᱤᱭᱮᱱᱟ᱾ ᱦᱩᱠ ᱦᱩᱠ ᱨᱟᱨᱟᱜ ᱮ ᱮᱦᱚᱵ ᱮᱱᱟ᱾ ᱱᱤᱨᱟᱹᱞᱤᱭᱟᱜ ᱢᱚᱱ ᱦᱚᱸ ᱮᱱᱟᱱ ᱠᱷᱚᱱ ᱜᱮ ᱩᱞᱟᱹᱴ ᱠᱟᱪᱷᱟᱲᱚᱜ ᱠᱟᱱ ᱛᱟᱦᱮᱸᱫ᱾ ᱯᱷᱩᱫᱚᱱᱟᱜ ᱨᱟᱜ ᱟᱸᱡᱚᱢ ᱛᱮ ᱢᱮᱫ ᱫᱟᱜ ᱧᱮᱞᱛᱮ ᱛᱷᱤᱨ ᱵᱟᱝ ᱮ ᱛᱟᱦᱮᱸ ᱫᱟᱲᱮᱭᱟᱫᱟ᱾ ᱧᱤᱨ ᱥᱳᱨ ᱮᱱᱛᱮ ᱟᱭᱤᱡ ᱯᱷᱩᱫᱚᱱᱮ ᱦᱟᱹᱲᱩᱵ ᱠᱮᱫᱮᱭᱟ᱾ ᱨᱟᱨᱟᱜ ᱛᱩᱞᱩᱡ ᱡᱷᱟᱨ ᱡᱷᱟᱨ ᱢᱮᱫ ᱫᱟᱜ ᱡᱚᱨᱚᱭᱮᱱ ᱛᱟᱭᱟ᱾ ᱦᱚᱲᱢᱚ ᱫᱚ ᱯᱟᱥᱮᱡ ᱨᱟᱣᱟᱞᱮᱱ ᱛᱟᱹᱠᱤᱱᱟ, ᱢᱮᱱᱠᱷᱟᱱ ᱦᱚᱱ ᱦᱚᱯᱚᱱ ᱠᱷᱟᱹᱛᱤᱨ ᱚᱠᱟ ᱡᱟᱞᱟ ᱢᱚᱱᱨᱮ ᱜᱷᱟᱣ ᱮ ᱛᱮᱭᱟᱨ ᱠᱮᱫ, ᱚᱱᱟ ᱫᱚ ᱢᱮᱫ ᱫᱟᱜ ᱛᱮ ᱪᱮᱫ ᱟᱹᱨᱩᱵ ᱥᱟᱯᱷᱟᱜ ᱛᱮ? ᱥᱟᱶᱦᱮᱫ ᱟᱠᱷᱲᱟ ᱠᱤᱸᱫᱽᱨᱤ ᱨᱮ ᱟᱸᱡᱚᱢ ᱠᱮᱫ ᱛᱟᱵᱚᱱᱟᱯᱮ ᱦᱩᱰᱤᱧ ᱠᱟᱹᱦᱱᱤ ᱡᱟᱞᱟ᱾ ᱞᱟᱹᱭ ᱠᱮᱫᱟᱭ ᱥᱳᱱᱟ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱠᱟᱱᱟ ᱧᱩᱦᱩᱢ ᱢᱟᱦᱟ᱾ 2 ᱴᱟᱲᱟᱝ 30 ᱴᱤᱲᱤᱡ ᱚᱠᱛᱚ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ ᱨᱮ ᱟᱸᱡᱚᱢ ᱧᱟᱢᱟ ᱯᱮ ᱥᱩᱠᱨᱤ ᱟᱹᱥᱩᱞ ᱵᱟᱵᱚᱫ ᱛᱮ ᱰᱚᱠᱴᱚᱨ ᱨᱚᱵᱤ ᱠᱤᱥᱠᱩ ᱥᱟᱶ ᱠᱩᱯᱩᱞᱤ ᱨᱚᱯᱚᱲ᱾ ᱤᱱᱟᱹ ᱛᱟᱭᱱᱚᱢ 5 ᱴᱟᱲᱟᱝ 30 ᱴᱤᱲᱤᱡ ᱚᱠᱛᱚ ᱨᱮᱯᱮ ᱟᱸᱡᱚᱢᱟ ᱜᱟᱭᱟᱱ ᱦᱩᱞᱥᱟᱹ ᱥᱮᱸᱜᱮᱞ᱾ ᱚᱞ ᱟᱠᱟᱫᱟᱭ ᱥᱟᱱᱛᱤᱢᱚᱭ ᱦᱟᱸᱥᱫᱟ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱤᱱᱟᱹ ᱛᱟᱭᱱᱚᱢ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱥᱟᱶᱛᱮ ᱯᱮ ᱟᱸᱡᱚᱢᱟ ᱥᱟᱱᱛᱟᱲ ᱛᱤᱨᱞᱟᱹ ᱠᱚ ᱥᱤᱠᱷᱱᱟᱹᱛ ᱰᱟᱦᱟᱨ ᱨᱮ ᱱᱚᱣᱟ ᱥᱟᱛᱟᱢ ᱵᱟᱵᱚᱫ ᱛᱮ ᱜᱟᱞᱢᱟᱨᱟᱣ᱾ ᱜᱟᱞᱢᱟᱨᱟᱣ ᱨᱮ ᱥᱮᱞᱮᱫ ᱟᱠᱟᱱᱟ ᱠᱚ ᱥᱚᱯᱱᱟ ᱴᱩᱰᱩ, ᱥᱩᱢᱤᱛᱨᱟ ᱢᱩᱨᱢᱩ ᱟᱨ ᱟᱞᱞᱟᱫᱤ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮ ᱟᱸᱡᱚᱢ ᱯᱮ ᱦᱩᱞ ᱥᱮᱨᱮᱧ᱾ Bharat ᱟᱭᱳ ᱤᱝᱨᱮᱡᱽ ᱠᱚ ᱴᱷᱮᱱ ᱛᱚᱞᱮ ᱛᱟᱦᱮᱸ ᱠᱟᱱᱟ᱾ ᱵᱷᱟᱨᱚᱛ ᱩᱱᱤ ᱫᱚ ᱤᱝᱨᱮᱡᱽ ᱛᱤᱨᱮ ᱪᱩᱯᱩᱫ ᱛᱟᱦᱮᱸ ᱠᱟᱱᱟ᱾ ᱵᱷᱟᱨᱚᱛ ᱩᱱᱤ ᱫᱚ ᱤᱝᱨᱮᱡᱽ ᱛᱤᱨᱮ ᱪᱩᱯᱩᱫ ᱤᱛᱤ ᱢᱩᱨᱢᱩ ᱟᱨ ᱥᱟᱶᱛᱮᱱ ᱠᱚᱣᱟᱜ ᱦᱩᱞ ᱥᱮᱨᱮᱧ ᱟᱛᱮᱫ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾